ᱟᱹᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱪᱮᱫᱚᱜᱼᱟ ᱥᱮᱦᱮᱫ ᱥᱮ ᱱᱟᱠᱷᱟ ᱠᱚ ᱨᱮᱭᱟᱜ ᱧᱩᱛᱩᱢ ᱤᱝᱞᱤᱥ ᱟᱨ ᱥᱟᱱᱛᱟᱲ ᱛᱮ᱾ ᱟᱨ ᱱᱚᱣᱟ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱱᱳᱴᱤᱯᱷᱤᱠᱮᱥᱚᱱ ᱦᱚᱸ ᱚᱱ ᱛᱚᱨᱟ ᱠᱟᱜ ᱯᱮ᱾ ᱤᱱᱟᱹ ᱠᱷᱟᱱ ᱱᱚᱝᱠᱟᱱ ᱥᱮᱪᱮᱫ ᱵᱷᱤᱰᱤᱭᱳ ᱥᱟᱱᱟᱢ ᱠᱷᱚᱱ ᱞᱟᱦᱟᱛᱮ ᱟᱯᱮ ᱴᱷᱮᱱ ᱥᱮᱴᱮᱨᱚᱜᱼᱟ᱾ ᱪᱚᱞᱚ ᱛᱚᱵᱮ ᱵᱷᱤᱰᱤᱭᱳ ᱞᱟᱦᱟ ᱥᱮᱱ ᱵᱚᱱ ᱮᱛᱚᱦᱚᱵ ᱞᱮᱜᱮ᱾ ᱤᱥᱴ, ᱥᱟᱢᱟᱝ ᱥᱮᱫ᱾ ᱳᱭᱮᱥᱴ, ᱯᱟᱪᱮ ᱥᱮᱫ᱾ ᱥᱟᱣᱩᱛᱷ, ᱮᱛᱚᱢ ᱥᱮᱫ᱾ ᱱᱚᱨᱛᱷ, ᱠᱚᱸᱭᱮ ᱥᱮᱫ᱾ ᱥᱟᱣᱩᱛᱷ ᱤᱥᱴ, ᱮᱛᱚᱢ ᱥᱟᱢᱟᱝ᱾ ᱱᱚᱨᱛᱷ ᱳᱭᱮᱥᱴ, ᱠᱚᱸᱭᱮ ᱥᱟᱢᱟᱝ᱾ ᱥᱟᱣᱩᱛᱷ ᱤᱥᱴ, ᱮᱛᱚᱢ ᱯᱟᱪᱮ᱾ ᱱᱚᱨᱛᱷ ᱳᱭᱮᱥᱴ, ᱠᱚᱸᱭᱮ ᱯᱟᱪᱮ᱾ ᱱᱤᱛᱚᱜ ᱫᱚ ᱟᱨ ᱢᱤᱫ ᱫᱷᱟᱣ ᱰᱟᱭᱨᱮᱠᱥᱚᱱ ᱱᱟᱠᱷᱟ ᱛᱮᱵᱚᱱ ᱧᱮᱞ ᱞᱮᱜᱮ᱾ ᱤᱥᱴ, ᱯᱩᱵ ᱱᱟᱠᱷᱟ᱾ ᱳᱭᱮᱥᱴ, ᱯᱚᱪᱷᱤᱢ ᱱᱟᱠᱷᱟ᱾ ᱱᱚᱨᱛᱷ, ᱩᱛᱛᱚᱨ ᱱᱟᱠᱷᱟ᱾ ᱥᱟᱣᱩᱛᱷ, ᱫᱚᱠᱠᱷᱤᱱ ᱱᱟᱠᱷᱟ᱾ ᱱᱚᱨᱛᱷ ᱤᱥᱴ, ᱤᱥᱟᱱ ᱱᱟᱠᱷᱟ᱾ ᱥᱟᱣᱩᱛᱷ ᱤᱥᱴ, ᱚᱜᱽᱱᱤ ᱱᱟᱠᱷᱟ᱾ ᱥᱟᱣᱩᱛᱷ ᱳᱭᱮᱥᱴ, ᱱᱚᱨᱤᱛ ᱱᱟᱠᱷᱟ᱾ ᱱᱚᱨᱛᱷ ᱳᱭᱮᱥᱴ, ᱵᱟᱭᱩ ᱱᱟᱠᱷᱟ᱾ ᱟᱯ, ᱥᱮᱨᱢᱟ ᱥᱮᱫ᱾ ᱰᱟᱣᱩᱱ, ᱚᱛ ᱥᱮᱫ᱾ ᱥᱮᱦᱮᱫ ᱥᱮ ᱱᱟᱠᱷᱟ ᱠᱚ ᱵᱟᱨ ᱞᱮᱠᱟ ᱛᱮᱵᱚᱱ ᱧᱮᱞ ᱠᱮᱜᱼᱟ᱾ ᱡᱩᱫᱤ ᱵᱷᱤᱰᱤᱭᱳ ᱯᱮ ᱠᱩᱥᱤ ᱟᱠᱟᱫ ᱠᱷᱟᱱ ᱞᱟᱭᱤᱠ ᱟᱜ ᱯᱮ᱾ ᱢᱟ ᱛᱚᱵᱮ ᱢᱩᱪᱟᱹᱫ ᱨᱮ ᱡᱚᱦᱟᱨ᱾